ᱛᱮᱦᱮᱧ ᱫᱚ ᱠᱷᱮᱨᱣᱟᱞ ᱵᱟᱹᱭᱥᱤᱭᱟᱹᱣᱟᱜ ᱥᱟᱯᱟᱵ ᱯᱩᱛᱷᱤ ᱠᱷᱚᱱ ᱢᱤᱫᱴᱟᱝ ᱠᱟᱹᱦᱱᱤᱧ ᱟᱸᱡᱚᱢ ᱟᱵᱚᱱᱟ, ᱡᱟᱦᱟᱱᱟᱜ ᱠᱟᱹᱦᱱᱤ ᱫᱚᱭ ᱩᱪᱷᱟᱹᱱ ᱞᱮᱫᱟᱭ 1998 ᱥᱟᱞ ᱨᱮ᱾ ᱠᱟᱹᱦᱱᱤ ᱨᱮᱱᱟᱜ ᱧᱩᱛᱩᱢ ᱪᱟᱭᱟ᱾ ᱟᱡ ᱜᱚᱜᱚᱣᱟᱜ ᱠᱩᱴᱷᱤᱱ ᱛᱩᱱᱠᱷᱤ ᱛᱚᱞᱟᱥ ᱛᱟᱞᱟᱛᱮ ᱢᱮᱫ ᱟᱨ ᱢᱮᱫ ᱨᱮ ᱢᱤᱴᱷᱩᱱ ᱛᱮᱦᱮᱧ ᱰᱚᱸᱰᱮᱠ ᱞᱮᱠᱷᱟ ᱞᱮᱠᱟᱛᱮ ᱵᱟᱨ ᱥᱤᱧ ᱮ ᱯᱟᱨᱚᱢ ᱠᱮᱫᱟ᱾ ᱠᱳᱞᱠᱟᱛᱟ ᱪᱟᱹᱠᱨᱟᱹᱱ ᱦᱚᱲ ᱨᱮᱱ ᱵᱟᱹᱦᱩᱣᱟᱜ ᱯᱮᱸᱯᱲᱮᱡ ᱞᱮᱠᱟᱱ ᱫᱤᱠᱩ ᱨᱟᱦᱟᱛᱮ ᱫᱤᱥᱚᱢ ᱚᱲᱟᱜ ᱨᱮ ᱥᱮᱛᱟᱜ ᱠᱷᱚᱱ ᱜᱮ ᱪᱚᱦᱚᱞ ᱟᱠᱟᱱᱟ᱾ ᱮᱱᱮᱜᱮ ᱵᱚᱠᱚᱛ ᱵᱚᱠᱚᱛ ᱠᱟᱛᱮ ᱛᱤᱠᱤᱱ ᱵᱮᱲᱟ ᱜᱤᱛᱤᱡ ᱡᱤᱨᱟᱹᱜ ᱢᱮᱱᱛᱮ ᱯᱟᱨᱠᱚᱢ ᱨᱮᱭ ᱫᱩᱲᱩᱵ ᱟᱠᱟᱱᱟ᱾ ᱤᱱᱠᱟᱹᱱ ᱡᱚᱦᱚᱜ ᱟᱛᱳ ᱨᱮᱱ ᱢᱤᱫ ᱫᱚᱞ ᱩᱫᱩᱢᱟᱹ ᱜᱤᱫᱽᱨᱟᱹ ᱜᱩᱰ ᱜᱩᱰ ᱟᱠᱚ ᱚᱲᱟᱜ ᱛᱟᱞᱟ ᱨᱟᱪᱟ ᱛᱮᱠᱚ ᱫᱟᱹᱲ ᱯᱟᱨᱚᱢ ᱮᱱᱟ᱾ ᱢᱤᱴᱷᱩᱱ ᱫᱚ ᱟᱡ ᱡᱩᱴᱤ ᱜᱤᱫᱽᱨᱟᱹ ᱠᱚ ᱥᱟᱶ ᱜᱟᱛᱮᱜ ᱞᱟᱹᱜᱤᱫ ᱮᱱᱟᱱ ᱠᱷᱚᱱᱮ ᱪᱷᱟᱴᱯᱟᱴᱟᱜ ᱠᱟᱱᱟ᱾ ᱜᱷᱟᱱᱮ ᱡᱟᱱᱟᱞᱟ ᱠᱷᱚᱱ, ᱜᱷᱟᱱᱮ ᱫᱩᱣᱟᱹᱨ ᱨᱮ ᱡᱟᱯᱟᱜ ᱠᱟᱛᱮ ᱠᱷᱮᱠᱮᱞ ᱠᱟᱱ ᱜᱤᱫᱽᱨᱟᱹ ᱜᱮᱭ ᱧᱮᱞᱮᱫ ᱠᱚ ᱛᱟᱦᱮᱸᱫ᱾ ᱱᱤᱛ ᱫᱚ ᱟᱡ ᱜᱚᱣᱟᱜ ᱛᱟᱨᱫᱷᱟᱢ ᱛᱮ ᱯᱟᱭᱲᱟ ᱨᱮᱭᱟᱜ ᱢᱤᱫ ᱫᱷᱟᱨᱮ ᱨᱮᱭ ᱞᱟᱵᱮᱫ ᱟᱠᱟᱱᱟ᱾ ᱢᱤᱴᱷᱩᱱᱟᱜ ᱩᱠᱩᱫ ᱵᱩᱠᱩᱫ ᱧᱮᱞᱛᱮ ᱟᱡ ᱜᱚᱭ ᱫᱟᱹᱱᱫᱽᱨᱟᱹᱣ ᱜᱚᱫ ᱮᱱᱟ᱾ "কি হচ্ছে বাপি? এখনো ঘুম আসছে না? একদম ওই অসভ্য বাজে ছেলেদের সঙ্গে মিশবে না, এই বলে দিলুম।" ᱛᱮᱦᱮᱧ ᱫᱚ ᱢᱤᱴᱷᱩᱱ ᱟᱡ ᱜᱚᱣᱟᱜ ᱥᱮᱛᱟᱜ ᱠᱷᱚᱱ ᱜᱮ ᱢᱚᱱᱮ ᱢᱮᱡᱟᱡᱽ ᱫᱚ ᱵᱷᱟᱹᱜᱤ ᱵᱟᱹᱱᱩᱜ ᱛᱟᱭᱟ᱾ ᱪᱟ ᱪᱚᱸᱫᱟᱭ ᱡᱚᱦᱚᱜ ᱜᱮ ᱚᱠᱟ ᱞᱮᱠᱟ ᱨᱮᱪᱚ ᱪᱟᱭᱟ ᱫᱚ ᱰᱷᱟᱱ ᱰᱷᱟᱱᱮᱢ ᱞᱮᱵᱮᱫ ᱯᱚᱪᱚᱨ ᱠᱮᱫᱮᱭᱟ, ᱡᱟᱦᱟᱸ ᱦᱚᱛᱮᱡ ᱛᱮ ᱫᱤᱥᱚᱢ ᱚᱲᱟᱜ ᱨᱮ ᱢᱤᱫ ᱰᱚᱸᱰᱮᱠ ᱦᱚᱸ ᱛᱟᱦᱮᱱ ᱥᱟᱱᱟ ᱫᱚ ᱵᱟᱹᱱᱩᱜ ᱛᱟᱭᱟ᱾ ᱚᱱᱮ ᱩᱱ ᱠᱷᱚᱱ ᱜᱮ ᱵᱚᱠᱚᱛ ᱵᱚᱠᱚᱛ ᱜᱷᱟᱱᱮ ᱢᱤᱴᱷᱩᱱ, ᱜᱷᱟᱱᱮ ᱟᱡ ᱵᱟᱵᱟᱭ ᱮᱜᱮᱨᱮ ᱠᱟᱱᱟ᱾ ᱪᱟᱭᱟ ᱦᱚᱛᱮᱡ ᱛᱮ ᱛᱤᱠᱤᱱ ᱫᱟᱠᱟ ᱦᱚᱸ ᱪᱮᱞᱮᱱ ᱵᱟᱝ ᱡᱚᱢ ᱞᱮᱱ ᱛᱟᱭᱟ᱾ ᱢᱤᱴᱷᱩᱱ ᱫᱚ ᱦᱚᱲ ᱨᱚᱲ ᱮᱠᱟᱞ ᱵᱟᱭ ᱵᱩᱡᱟ, ᱵᱟᱭ ᱨᱚᱲ ᱫᱟᱲᱮᱭᱟᱜᱼᱟ᱾ ᱟᱡ ᱜᱚ ᱵᱟᱵᱟ ᱛᱟᱹᱠᱤᱱ ᱫᱚ ᱡᱟᱱᱟᱢ ᱨᱚᱲ ᱠᱤᱱ ᱵᱟᱰᱟᱭ ᱨᱮᱦᱚᱸ ᱵᱟᱹᱠᱤᱱ ᱥᱮᱬᱟ ᱟᱠᱟᱫᱮᱭᱟ᱾ ᱚᱲᱟᱜ ᱨᱮᱦᱚᱸ ᱦᱚᱲ ᱛᱮ ᱵᱟᱹᱠᱤᱱ ᱨᱚᱯᱚᱲᱟ᱾ ᱢᱤᱴᱷᱩᱱ ᱟᱡ ᱜᱚ ᱫᱚ ᱫᱩᱨᱜᱟᱯᱩᱨ ᱪᱟᱹᱠᱨᱟᱹᱱ ᱦᱚᱯᱚᱱ ᱮᱨᱟ, ᱫᱩᱨᱜᱟᱯᱩᱨ ᱨᱮᱜᱮᱭ ᱦᱟᱨᱟ ᱟᱠᱟᱱᱟ᱾ ᱯᱟᱲᱦᱟᱣ ᱫᱚ ᱡᱟ ᱩᱰᱤᱡ ᱜᱮ, ᱫᱤᱠᱩ ᱨᱚᱲ ᱱᱟᱱᱦᱟ ᱢᱚᱴᱟ ᱨᱟᱦᱟᱛᱮ ᱵᱷᱟᱹᱜᱤ ᱜᱮᱭ ᱨᱚᱲ ᱫᱟᱲᱮᱭᱟᱜᱼᱟ᱾ ᱦᱚᱲ ᱨᱚᱲ ᱛᱮ ᱞᱟᱡᱟᱣ ᱵᱩᱡᱷᱟᱹᱣ ᱵᱟᱲᱟ ᱛᱮᱜᱮ ᱜᱚ ᱵᱟᱵᱟ ᱴᱷᱮᱱ ᱦᱚᱲ ᱨᱚᱲ ᱫᱚᱭ ᱪᱮᱫ ᱜᱚᱫ ᱟᱠᱟᱫᱟ᱾ ᱱᱮᱛᱟᱨ ᱫᱚ ᱞᱟᱡᱟᱣ ᱠᱷᱚᱱ ᱨᱟᱹᱜᱤ ᱜᱮ ᱵᱟᱹᱲᱛᱤ ᱦᱮᱡ ᱟᱭᱟ᱾ ᱡᱟᱦᱟᱸ ᱛᱤᱥ ᱠᱚᱨᱮ ᱢᱤᱴᱷᱩᱱ ᱟᱡ ᱵᱟᱵᱟ ᱦᱚᱲ ᱨᱚᱲ ᱞᱟᱹᱭ ᱯᱷᱟᱥᱠᱩᱡ ᱞᱮᱠᱷᱟᱱ ᱞᱟᱹᱭ ᱜᱚᱫᱟᱭ, "আমার ছেলেকে আজে বাজে ভাষা শেখাবে না, বলে দিচ্ছি।" ᱢᱤᱴᱩ ᱟᱡ ᱵᱟᱵᱟ ᱫᱚ ᱢᱚᱱᱮ ᱢᱚᱱᱮᱛᱮ ᱱᱚᱝᱠᱟᱱ ᱫᱩᱨᱜᱟᱹᱯᱩᱨᱤᱭᱟᱹ ᱫᱤᱠᱩ ᱫᱷᱟᱸᱪ ᱥᱟᱦᱟᱨᱤᱭᱟᱹ ᱵᱟᱹᱦᱩ ᱧᱟᱢ ᱠᱟᱛᱮ ᱨᱟᱹᱥᱠᱟᱹ ᱫᱚᱭ ᱵᱩᱡᱷᱟᱹᱣ ᱜᱮᱭᱟ᱾ ᱚᱱᱟᱛᱮ ᱮᱜᱮᱨ ᱩᱠᱷᱲᱟᱹᱣ ᱢᱟᱭ ᱩᱫᱮᱫ ᱜᱮ, ᱦᱚᱡᱚᱢ ᱦᱤᱲᱤᱧ ᱛᱮᱦᱚᱸ ᱠᱚᱥᱴᱚ ᱫᱚ ᱵᱟᱹᱱᱩᱜ ᱛᱟᱭᱟ᱾ ᱵᱚᱨᱚᱝ ᱚᱠᱟ ᱞᱮᱠᱟ ᱪᱚᱝ ᱮᱜᱮᱨ ᱨᱮ ᱩᱨᱜᱩᱢᱮ ᱵᱩᱡᱷᱟᱹᱣᱟ᱾ ᱡᱩᱫᱟᱹ ᱯᱟᱹᱨᱥᱤ ᱛᱮ ᱨᱚᱲ ᱨᱮᱭᱟᱜ ᱚᱠᱟ ᱞᱮᱠᱟ ᱦᱟᱢᱟᱞ ᱢᱮᱱᱟᱜᱼᱟ, ᱢᱮᱱᱠᱷᱟᱱ ᱦᱟᱹᱥᱩ ᱫᱚ ᱵᱟᱹᱱᱩᱜᱼᱟ᱾ ᱚᱱᱟᱛᱮ ᱵᱟᱭ ᱛᱮᱞᱟ ᱨᱩᱣᱟᱹᱲᱟ᱾ ᱡᱟᱦᱟᱸ ᱛᱤᱥ ᱠᱚᱨᱮᱭ ᱛᱮᱞᱟ ᱨᱩᱣᱟᱹᱲ ᱞᱮᱠᱷᱟᱱ ᱟᱨᱦᱚᱸ ᱪᱚᱲ ᱪᱟᱯᱚᱲ ᱠᱟᱛᱷᱟ ᱨᱩᱣᱟᱹᱲ ᱠᱟᱛᱮᱭ ᱛᱟᱨᱫᱷᱟᱢ ᱜᱚᱫᱮᱭᱟ᱾ ᱱᱤᱛ ᱫᱚ ᱢᱤᱴᱷᱩᱱ ᱟᱡ ᱵᱟᱵᱟ ᱜᱚᱲᱟ ᱚᱲᱟᱜ ᱢᱮᱞᱟ ᱨᱮ ᱢᱤᱫᱴᱟᱝ ᱯᱟᱨᱠᱚᱢ ᱨᱮ ᱠᱟᱞᱟ ᱦᱟᱹᱛᱤ ᱞᱮᱠᱟᱭ ᱛᱚᱞ ᱥᱟᱝ ᱟᱠᱟᱱᱟ᱾ ᱢᱤᱴᱷᱩᱱ ᱟᱡ ᱟᱭᱳᱣᱟᱜ ᱢᱮᱫ ᱫᱚ ᱡᱟᱹᱱᱤᱡ ᱞᱟᱴᱷᱟ ᱟᱠᱟᱱ ᱛᱟᱭᱟ᱾ ᱵᱟᱹᱭ ᱵᱟᱹᱭᱛᱮ ᱢᱤᱴᱷᱩᱱ ᱫᱚ ᱯᱟᱨᱠᱚᱢ ᱠᱷᱚᱱᱮ ᱵᱮᱨᱮᱫ ᱮᱱᱟ᱾ ᱪᱩᱸᱰᱩᱜ ᱪᱩᱸᱰᱩᱜ ᱛᱮ ᱚᱲᱟᱜ ᱠᱷᱚᱱ ᱩᱰᱩᱠ ᱠᱟᱛᱮ ᱢᱤᱫ ᱫᱟᱹᱲ ᱛᱮ ᱠᱷᱮᱠᱮᱞ ᱠᱟᱱ ᱜᱤᱫᱽᱨᱟᱹ ᱠᱚ ᱴᱷᱮᱱᱮ ᱥᱮᱴᱮᱨ ᱮᱱᱟ᱾ ᱜᱤᱫᱽᱨᱟᱹ ᱫᱚ ᱦᱟᱦᱟᱲᱟᱜ ᱠᱟᱛᱮ ᱠᱚ ᱠᱚᱭᱚᱜ ᱟᱠᱟᱫᱮᱭᱟ᱾ ᱛᱷᱚᱲᱚ ᱫᱚᱭ ᱠᱩᱞᱤ ᱠᱮᱫᱮᱭᱟ, "ᱪᱮᱫ ᱛᱟᱢ ᱧᱩᱛᱩᱢ?" "ᱠᱤ ᱵᱚᱞᱪᱚ?" "ᱛᱚᱨ ᱱᱟᱢ?" "ᱟᱢᱟᱨ ᱱᱟᱢ ᱢᱤᱴᱷᱩᱱ ᱢᱟᱱᱰᱤ᱾" ᱨᱩᱴᱷᱩ ᱫᱚᱭ ᱞᱟᱹᱭ ᱜᱚᱫ ᱠᱮᱫᱟ, "ᱮᱭᱟ, ᱟᱞᱮ ᱢᱟᱱᱰᱤ ᱜᱮᱫᱚ᱾ ᱦᱚᱲ ᱜᱤᱫᱽᱨᱟᱹ ᱦᱚᱸ ᱦᱚᱲᱛᱮ ᱨᱚᱲ ᱵᱟᱭ ᱵᱟᱲᱟᱭᱟ᱾ ᱠᱤᱥᱮ ᱯᱚᱲᱤᱥ?" ᱢᱤᱴᱷᱩᱱ ᱢᱤᱫ ᱜᱷᱟᱹᱲᱤ ᱛᱷᱤᱨ ᱠᱟᱛᱮᱭ ᱛᱮᱞᱟ ᱠᱮᱫᱟ, "ᱤᱝᱞᱤᱥ ᱢᱤᱰᱤᱭᱟᱢᱮ, ᱠᱮᱡᱤ 2 ᱛᱮ᱾" "ᱟᱢᱨᱟᱣ ᱛᱚ 2ᱭᱮ, ᱩ ᱦᱚᱞᱮ 3ᱭᱮ᱾" ᱡᱩᱨᱤ ᱩᱫᱩᱜ ᱠᱟᱛᱮ ᱨᱩᱴᱷᱩ ᱫᱚᱭ ᱞᱟᱹᱭ ᱛᱚᱸᱜᱮ ᱠᱮᱫᱟ, "ᱛᱚᱨ ᱥᱚᱸᱜᱮ ᱩᱣᱟᱨᱟ ᱫᱩᱡᱚᱱ ᱠᱮ?" "ᱟᱢᱟᱨ ᱢᱟᱢᱤ ᱟᱨ ᱰᱟᱰᱤ᱾" "ᱪᱮᱞᱮᱭᱟ, ᱟᱢ ᱫᱚᱢ ᱞᱟᱹᱭᱮᱫᱟ ᱟᱡ ᱜᱚ ᱵᱟᱵᱟ ᱠᱟᱱᱟ ᱠᱤᱱ᱾ ᱟᱡ ᱢᱟᱢᱤ ᱟᱨ ᱟᱡ ᱫᱟᱫᱩᱭ ᱞᱟᱹᱭ ᱠᱮᱫ ᱫᱚ᱾" ᱡᱚᱯᱚᱞ ᱫᱚ ᱟᱡ ᱜᱚ ᱵᱟᱵᱟ ᱢᱮᱱᱛᱮ ᱡᱳᱨ ᱠᱟᱛᱮᱭ ᱞᱟᱹᱭ ᱛᱮᱵᱟᱜ ᱞᱮᱫ ᱛᱮ ᱱᱤᱛ ᱫᱚᱭ ᱞᱟᱡᱟᱣ ᱮᱱᱟ᱾ ᱵᱟᱹᱯᱩᱲᱤᱡ ᱞᱮᱠᱟ ᱟᱡ ᱦᱚᱸ ᱠᱩᱠᱞᱤᱭ ᱫᱚᱦᱚ ᱠᱮᱫᱟᱭ, "ᱛᱚᱨᱟ ᱠᱩᱛᱷᱟᱭ ᱛᱷᱟᱠᱤᱥ?" "ᱠᱚᱞᱤᱠᱟᱛᱟᱭ᱾ ᱟᱪᱪᱷᱟ, ᱛᱳᱢᱟᱫᱮᱨ ᱱᱟᱢ ᱠᱤ?" "ᱟᱢᱟᱨ ᱱᱟᱢ ᱡᱷᱚᱯᱚᱞ, ᱡᱷᱚᱯᱚᱞ ᱴᱩᱰᱩ᱾ ᱟᱢᱟᱨ ᱱᱟᱢ ᱛᱷᱚᱲᱚ᱾" ᱢᱤᱫ ᱢᱤᱫ ᱛᱮ ᱨᱩᱴᱷᱩ, ᱞᱚᱥᱚ, ᱫᱟᱲᱜᱟ, ᱴᱷᱮᱱᱴᱟ ᱮᱢᱟᱱ ᱠᱚ ᱞᱟᱹᱭ ᱠᱮᱫᱟ᱾ ᱟᱨ ᱠᱚᱫᱚ ᱵᱟᱠᱚ ᱞᱟᱹᱭ ᱞᱮᱫᱟ᱾ ᱠᱚᱭᱚᱜ ᱠᱟᱛᱮ ᱜᱮᱠᱚ ᱛᱟᱦᱮᱸᱭᱮᱱᱟ᱾ "ᱛᱳᱢᱨᱟ ᱠᱤ ᱠᱷᱮᱞᱪᱚ? ᱨᱟᱢ ᱞᱚᱠᱠᱷᱚᱱ?" ᱢᱤᱴᱷᱩᱱ ᱜᱤᱫᱽᱨᱟᱹ ᱠᱚᱣᱟᱜ ᱛᱤᱨᱮ ᱟᱜᱼᱥᱟᱨ ᱧᱮᱞ ᱧᱮᱞ ᱛᱮ ᱠᱩᱠᱞᱤᱭ ᱫᱚᱦᱚ ᱠᱮᱫᱟ᱾ "নাই, আমরা কাঁকড়া শিকার করছি।" "ᱢᱟᱥᱮᱭᱟ ᱫᱟᱲᱩ, ᱚᱱᱛᱮ ᱠᱷᱚᱱ ᱪᱟᱯᱟᱫᱮᱢ!" ᱞᱟᱹᱭ ᱠᱟᱛᱮ ᱫᱟᱲᱜᱟ ᱫᱚ ᱟᱜᱼᱥᱟᱨ ᱡᱮᱥᱟᱣ ᱠᱟᱛᱮ ᱡᱟᱹᱱᱩᱢ ᱫᱟᱨᱮ ᱵᱩᱴᱟᱹ ᱥᱮᱫ ᱮ ᱞᱟᱦᱟ ᱪᱟᱞᱟᱜ ᱠᱟᱱᱟ᱾ "ᱩᱠᱩᱨᱤᱡ ᱭᱟ, ᱵᱟᱹᱧ ᱧᱮᱞ ᱧᱟᱢᱮ ᱠᱟᱱ ᱫᱚ?" "ᱩᱱᱤ ᱛᱚᱭᱟ ᱫᱚᱢᱯᱷᱟ ᱴᱷᱮᱱᱮ ᱰᱚᱵᱚᱜ ᱮᱫᱟ᱾" ᱢᱤᱴᱷᱩᱱ ᱫᱚ ᱜᱤᱫᱽᱨᱟᱹ ᱠᱚ ᱟᱸᱰᱟᱨ ᱩᱸᱰᱩᱨ ᱨᱮ ᱠᱚᱭᱚᱜ ᱟᱠᱚ ᱠᱟᱱᱟ, ᱦᱟᱦᱟᱲᱟᱜ ᱥᱟᱞᱟᱜ ᱠᱩᱠᱞᱤᱭ ᱫᱚᱦᱚ ᱠᱮᱫᱟ, "তোমরা কি দেখছো?" "কাঁকড়া।" "কেঁকড়া?" "ᱦᱚᱸ, কাঁকড়া। ওই তো দম্ফা ᱴᱷᱮনে ডবক করছে। দেখছিস না, মাথা নাড়ছে।" ᱱᱤᱭᱟᱹ ᱫᱷᱟᱣ ᱫᱚ ᱢᱤᱴᱷᱩᱱ ᱵᱷᱟᱹᱵᱤᱛ ᱨᱮᱭ ᱯᱟᱲᱟᱣ ᱮᱱᱟ᱾ ᱠᱮᱠᱲᱟ ᱢᱮᱱᱛᱮ ᱩᱱᱤ ᱫᱚ ᱠᱟᱴᱠᱚᱢᱮ ᱵᱩᱡᱷᱟᱹᱣ ᱡᱚᱝ ᱠᱟᱱᱟ᱾ ᱠᱷᱟᱱ ᱠᱟᱴᱠᱚᱢ ᱫᱚ ᱪᱤᱠᱟᱹᱛᱮ ᱫᱟᱨᱮ ᱫᱚᱭ ᱫᱮᱡᱚᱜᱼᱟ? ᱟᱨᱦᱚᱸ ᱵᱚᱦᱚᱜ ᱫᱚ ᱪᱤᱠᱟᱹᱛᱮ ᱠᱚ ᱧᱮᱞ ᱧᱟᱢ ᱠᱮᱫᱮᱭᱟ? ᱚᱱᱟᱛᱮ ᱦᱟᱦᱟᱲᱟᱜ ᱥᱟᱞᱟᱜ ᱜᱮ ᱠᱩᱠᱞᱤᱭ ᱫᱚᱦᱚ ᱠᱮᱫᱟ, "কেঁকড়ার তো মাথা থাকে না, আর গাছে উঠল কী করে?" ᱤᱱᱠᱟᱹᱱ ᱡᱚᱦᱚᱜ ᱡᱚᱵᱚᱞ ᱫᱚ ᱴᱷᱟᱶ ᱢᱮᱱᱛᱮ ᱫᱚᱢᱯᱷᱟ ᱴᱷᱮᱱᱟᱜ ᱰᱟᱹᱨ ᱨᱮᱭ ᱪᱟᱯᱟᱫ ᱠᱮᱫ ᱠᱷᱟᱱ ᱠᱟᱠᱲᱟ ᱫᱚ ᱨᱮᱵᱮ ᱨᱮᱵᱮᱭ ᱫᱟᱹᱲ ᱟᱹᱪᱩᱨᱮᱱᱟ᱾ ᱩᱱᱫᱚ ᱢᱤᱴᱷᱩᱱ ᱧᱮᱞ ᱧᱟᱢ ᱠᱮᱫᱮ ᱛᱮᱭ ᱞᱟᱹᱭ ᱜᱚᱫ ᱠᱮᱫᱟ, "না, না, ওটা তো গিরগিটি, গিরগিটি, কেঁকড়া নয়।" "নাই, ওটা গিরগিটি লহে, আমাদের দিকে ওটাকে কেকলাস বলে, বুঝলি? কেকলাস।" ᱦᱟᱦᱟᱲᱟᱜ ᱥᱟᱞᱟᱜ ᱡᱷᱚᱛᱚ ᱜᱤᱫᱽᱨᱟᱹᱣᱟᱜ ᱢᱚᱪᱟ ᱜᱮᱭ ᱠᱚᱭᱚᱜ ᱟᱠᱟᱫᱟ᱾ ᱱᱚᱛᱮ ᱴᱷᱮᱱᱴᱟ ᱦᱚᱸ ᱪᱮᱛᱟᱱ ᱥᱮᱫ ᱠᱟᱠᱲᱟ ᱠᱚᱭᱚᱜ ᱠᱟᱛᱮ ᱟᱹᱭᱠᱟᱹᱣ ᱟᱹᱭᱠᱟᱹᱣ ᱛᱮ ᱢᱤᱫ ᱵᱟᱨ ᱡᱷᱟᱯ ᱠᱟᱛᱮ ᱫᱟᱨᱮ ᱵᱩᱴᱟᱹ ᱥᱩᱨ ᱥᱮᱫ ᱮ ᱞᱟᱦᱟ ᱪᱟᱞᱟᱜ ᱠᱟᱱᱟ᱾ ᱴᱷᱮᱱᱴᱟᱣᱟᱜ ᱟᱜᱼᱥᱟᱨ ᱴᱩᱱᱤᱭᱟᱹᱣ ᱵᱟᱲᱟ ᱧᱮᱞ ᱠᱟᱛᱮᱭ ᱠᱩᱞᱤ ᱠᱮᱫᱮᱭᱟ, "ওটাকে মেরে ফেলবে?" ᱴᱷᱮᱱᱴᱟ ᱫᱚ ᱠᱷᱟᱹᱞᱤ ᱵᱚᱦᱚᱜ ᱰᱚᱵᱚᱜ ᱠᱟᱛᱮᱭ ᱞᱟᱦᱟ ᱪᱟᱞᱟᱜ ᱠᱟᱱᱟ᱾ ᱢᱤᱴᱷᱩᱱᱮ ᱞᱟᱹᱭ ᱜᱚᱫ ᱠᱮᱫᱟ, "আমার স্টেনগান আছে, নিয়ে আসবো? বন্ধুকে এক্ষুনি মেরে ফেলবো।" ᱟᱸᱡᱚᱢ ᱠᱟᱛᱮ ᱡᱷᱚᱛᱚ ᱜᱤᱫᱽᱨᱟᱹ ᱨᱟᱹᱥᱠᱟᱹ ᱥᱟᱞᱟᱜ ᱠᱚ ᱞᱟᱹᱭ ᱠᱮᱫᱟ, "ᱵᱚᱱᱫᱩᱠ? ᱦᱟᱯᱮᱭᱟ ᱴᱷᱮᱱᱴᱟ, ᱟᱞᱚᱢ ᱵᱷᱤᱲᱠᱟᱹᱣᱮᱭᱟ᱾ ᱦᱚᱸ, ᱦᱚᱸ, ᱡᱟ, ᱛᱩᱭ ᱵᱚᱱᱫᱩᱠ ᱱᱤᱭᱮ ᱟᱱ᱾" ᱴᱷᱮᱱᱴᱟ ᱫᱚ ᱦᱟᱵᱟᱜ ᱟᱠᱟᱫ ᱚᱨ ᱴᱩᱱᱤᱭᱟᱹ ᱥᱟᱨ ᱮ ᱛᱤᱨᱩᱵ ᱨᱩᱣᱟᱹᱲ ᱠᱮᱫᱟ᱾ ᱢᱤᱴᱷᱩᱱ ᱫᱚ ᱟᱹᱪᱩ ᱠᱮᱫᱮ ᱛᱮ ᱫᱟᱹᱲ ᱟᱛᱮ ᱚᱲᱟᱜ ᱮ ᱪᱟᱞᱟᱣ ᱮᱱᱟ᱾ ᱨᱟᱹᱥᱠᱟᱹ ᱥᱟᱞᱟᱜ ᱡᱷᱚᱛᱚ ᱜᱤᱫᱽᱨᱟᱹ ᱠᱷᱟᱭ ᱠᱷᱚᱭ ᱠᱚ ᱞᱟᱹᱯᱟᱹᱭ ᱠᱟᱱᱟ, "ᱦᱟᱯᱮᱭᱟ, ᱟᱞᱚᱯᱮ ᱵᱷᱤᱲᱠᱟᱹᱣᱮᱭᱟ, ᱵᱟᱫᱩᱠᱮ ᱟᱹᱜᱩ ᱞᱮᱜᱮ᱾" ᱡᱚᱛᱚ ᱜᱤᱫᱽᱨᱟᱹ ᱥᱟᱸᱡ ᱥᱩᱡ ᱠᱚ ᱛᱤᱸᱜᱩ ᱦᱟᱹᱯᱤ ᱟᱠᱟᱱᱟ ᱫᱟᱨᱮ ᱵᱩᱴᱟᱹ ᱨᱮ᱾ ᱢᱤᱫ ᱜᱷᱟᱹᱲᱤ ᱛᱟᱭᱚᱢ ᱜᱮ ᱥᱴᱮᱱ ᱜᱟᱱ ᱟᱛᱮ ᱢᱤᱴᱷᱩᱱᱮ ᱥᱮᱴᱮᱨ ᱮᱱᱟ᱾ ᱡᱚᱛᱚ ᱜᱤᱫᱽᱨᱟᱹ ᱨᱟᱹᱥᱠᱟᱹ ᱢᱚᱦᱰᱟ, ᱢᱮᱫ ᱫᱚ ᱢᱤᱴᱷᱩᱱᱟᱜ ᱵᱟᱸᱫᱩᱠ ᱥᱮᱫ᱾ ᱵᱟᱸᱫᱩᱠ ᱠᱟᱱᱟ ᱵᱚᱴᱮ᱾ ᱪᱩᱰᱩᱜ ᱪᱩᱰᱩᱜ ᱛᱮ ᱢᱤᱴᱷᱩᱱᱮ ᱞᱟᱦᱟ ᱪᱟᱞᱟᱜ ᱠᱟᱱᱟ᱾ ᱴᱷᱮᱱᱴᱟ ᱫᱚᱭ ᱩᱫᱩᱜ ᱟᱭ ᱠᱟᱱᱟ, "ᱳᱭ ᱡᱮ, ᱳᱭ ᱡᱮ, ᱳᱭ ᱡᱮ ᱨᱮ᱾" ᱞᱮᱸᱜᱟ ᱢᱮᱫ ᱡᱟᱹᱯᱤᱫ ᱠᱟᱛᱮ ᱡᱚᱥᱟᱣ ᱟᱠᱟᱫᱟ᱾ ᱵᱟᱝ, ᱱᱤᱭᱟᱹ ᱫᱷᱟᱣ ᱫᱚ ᱡᱚᱡᱚᱢ ᱢᱮᱫ ᱮ ᱨᱤᱯᱤᱫ ᱟᱠᱟᱫᱟ᱾ ᱦᱚᱭᱛᱚ ᱜᱚᱱᱴᱷᱮᱭ ᱵᱤᱫ ᱞᱟᱹᱜᱤᱫ, ᱵᱟᱝᱠᱷᱟᱱᱮ ᱤᱠᱲᱩᱢᱚᱜ ᱞᱟᱹᱜᱤᱫ᱾ ᱛᱟᱱ ᱢᱟᱱ ᱥᱟᱦᱮᱫ ᱦᱚᱸ ᱡᱟᱹᱱᱤᱡ ᱵᱚᱱᱫᱚ ᱠᱟᱛᱮ ᱡᱷᱚᱛᱚ ᱜᱤᱫᱽᱨᱟᱹ ᱛᱮᱠᱚ ᱧᱮᱞᱮ ᱠᱟᱱᱟ᱾ ᱨᱩᱴᱩ ᱱᱤᱭᱟᱹ ᱢᱟᱲᱟᱝ ᱵᱟᱸᱫᱩᱠ ᱥᱟᱰᱮ ᱟᱸᱡᱚᱢ ᱟᱠᱟᱫ ᱛᱮ ᱯᱟᱥᱮᱡ ᱥᱟᱰᱮᱜ ᱠᱷᱟᱹᱛᱤᱨ ᱛᱤ ᱛᱮ ᱞᱩᱛᱩᱨ ᱨᱮ ᱴᱷᱩᱱᱤᱭᱮᱫᱟ᱾ ᱱᱮ ᱴᱷᱩᱭᱮ, ᱱᱮ ᱴᱷᱩᱭᱮ ᱠᱟᱛᱮ ᱴᱷᱩᱥ ᱢᱮᱱᱛᱮ ᱥᱟᱰᱮ ᱠᱟᱛᱮ ᱢᱤᱫᱴᱟᱝ ᱜᱩᱞᱤ ᱯᱩᱸᱲ ᱜᱮ ᱩᱰᱩᱠ ᱮᱱᱟ᱾ ᱠᱟᱠᱲᱟ ᱴᱷᱮᱱ ᱦᱚᱸ ᱵᱟᱝ ᱥᱮᱴᱮᱨ ᱞᱮᱱᱛᱮ ᱴᱤᱭᱚᱜ ᱴᱚᱭᱚᱜ ᱦᱚᱭᱛᱮ ᱚᱴᱟᱝ ᱠᱟᱛᱮ ᱟᱹᱰᱤ ᱥᱟᱦᱟ ᱨᱮ ᱧᱩᱨᱩᱭᱮᱱᱟ᱾ ᱡᱚᱛᱚ ᱜᱤᱫᱽᱨᱟᱹ ᱦᱟᱦᱟᱲᱟᱜ ᱠᱟᱛᱮ ᱟᱯᱟᱱ ᱟᱹᱯᱤᱱ ᱠᱚ ᱠᱚᱯᱚᱭᱚᱜ ᱠᱟᱱᱟ᱾ ᱢᱤᱴᱷᱩᱱ ᱫᱚ ᱟᱨᱦᱚᱸ ᱢᱤᱫᱴᱟᱝ ᱜᱟᱞᱟ ᱨᱮᱭᱟᱜ ᱜᱩᱞᱤ ᱯᱚᱠᱮᱴ ᱠᱷᱚᱱ ᱩᱰᱩᱠ ᱠᱟᱛᱮ ᱵᱚᱱᱫᱩᱠ ᱨᱮᱭ ᱵᱷᱚᱨᱟᱣ ᱠᱮᱫᱟ᱾ ᱡᱚᱛᱚ ᱦᱚᱲᱟᱜ ᱜᱟᱹᱦᱤᱨ ᱯᱟᱹᱛᱭᱟᱹᱣ, ᱱᱤᱭᱟᱹ ᱫᱷᱟᱣ ᱫᱚ ᱜᱩᱞᱤ ᱚᱴᱮᱡ ᱠᱟᱛᱮ ᱠᱟᱠᱲᱟ ᱫᱚᱭ ᱜᱩᱡᱩᱜ ᱠᱟᱱ ᱜᱮᱭᱟ᱾ ᱚᱱᱟ ᱛᱟᱺᱜᱤ ᱨᱮᱜᱮ ᱢᱮᱱᱟᱜ ᱠᱚᱣᱟ ᱱᱤᱡᱩᱢ ᱠᱚᱭᱚᱜ ᱦᱟᱹᱯᱤ ᱠᱟᱛᱮ᱾ ᱱᱤᱭᱟᱹ ᱫᱷᱟᱣ ᱦᱚᱸ ᱴᱷᱩᱥ! ᱠᱟᱠᱲᱟ ᱴᱷᱮᱱ ᱢᱟ ᱵᱟᱝ ᱜᱮ ᱥᱮᱴᱮᱨ ᱞᱮᱱ, ᱦᱚᱭᱟᱝ ᱜᱩᱞᱤ ᱩᱰᱩᱠ ᱠᱟᱛᱮ ᱡᱟᱹᱱᱩᱢ ᱰᱟᱹᱨ ᱨᱮ ᱰᱷᱟᱝ ᱮᱱᱟ᱾ ᱫᱷᱩᱨᱤᱭᱟᱹ, ᱚᱱᱟ ᱦᱚᱸᱛᱟᱢ ᱵᱟᱸᱫᱩᱠ᱾ ᱢᱤᱫ ᱥᱟᱶᱛᱮ ᱡᱷᱚᱛᱚ ᱜᱤᱫᱽᱨᱟᱹ ᱦᱟᱛ ᱦᱟᱛ ᱠᱚ ᱞᱟᱸᱫᱟ ᱠᱮᱫᱟ᱾ ᱠᱟᱠᱲᱟ ᱫᱚ ᱵᱷᱤᱲᱠᱟᱹᱣ ᱠᱟᱛᱮ ᱟᱨᱦᱚᱸ ᱪᱮᱛᱟᱱ ᱥᱮᱫ ᱮ ᱫᱟᱹᱲ ᱨᱟᱠᱟᱵ ᱮᱱᱟ᱾ ᱮᱭᱟ, ᱦᱟᱯᱮ ᱟᱞᱚᱯᱮ ᱞᱟᱸᱫᱟᱭᱟ᱾ ᱠᱟᱠᱲᱟ ᱢᱟ ᱟᱨᱦᱚᱸ ᱪᱮᱛᱟᱱ ᱥᱮᱫ ᱮ ᱨᱟᱠᱟᱵ ᱮᱱᱟ᱾ ᱛᱚᱲᱚ ᱫᱚ ᱟᱜᱼᱥᱟᱨ ᱟᱛᱮᱭ ᱫᱟᱹᱲ ᱞᱟᱦᱟᱭᱮᱱᱟ᱾ ᱴᱩᱱᱭᱟᱹᱣ ᱤᱫᱤᱭᱮᱫᱟᱭ ᱢᱟᱫ ᱴᱩᱴᱤ᱾ ᱦᱟᱯᱮ ᱦᱟᱯᱮ ᱛᱮᱜᱮ ᱥᱟᱨ ᱮ ᱟᱲᱟᱜ ᱠᱮᱫᱟ᱾ ᱥᱟᱨ ᱛᱮ ᱵᱟᱡᱟᱣ ᱠᱟᱛᱮ ᱠᱟᱠᱲᱟ ᱫᱚ ᱞᱟᱛᱷᱟᱯ ᱢᱮᱱᱛᱮ ᱢᱤᱴᱷᱩᱱ ᱥᱟᱢᱟᱝ ᱨᱮᱭ ᱧᱩᱨᱦᱩᱭᱮᱱᱟ᱾ ᱢᱤᱴᱷᱩᱱ ᱫᱚ ᱢᱟᱭᱟᱜ ᱢᱩᱭᱩᱜ ᱮ ᱠᱚᱭᱚᱜ ᱟᱹᱪᱩᱨ ᱠᱮᱫᱟ᱾ "ᱵᱟᱡᱟᱣ ᱟᱠᱟᱱᱟᱭ ᱭᱟ, ᱧᱩᱨ ᱟᱠᱟᱱᱟᱭ ᱭᱟ," ᱞᱟᱹᱭ ᱠᱟᱛᱮ ᱢᱤᱴᱷᱩᱱ ᱥᱟᱢᱟᱝ ᱨᱮ ᱜᱤᱫᱽᱨᱟᱹ ᱠᱚ ᱫᱟᱹᱲ ᱥᱩᱨ ᱮᱱᱟ᱾ ᱵᱚᱦᱚᱜ ᱨᱮ ᱵᱟᱡᱟᱣ ᱟᱠᱟᱱ ᱠᱟᱠᱲᱟ ᱫᱚ ᱚᱸᱰᱮ ᱜᱮ ᱵᱟᱨ ᱯᱮ ᱫᱷᱟᱣ ᱵᱮᱨ ᱵᱮᱨᱟᱣ ᱟᱹᱪᱩᱨ ᱠᱟᱛᱮ ᱛᱷᱤᱨ ᱦᱟᱹᱯᱤᱭᱮᱱᱟ᱾ ᱮᱠᱟᱞᱛᱮ ᱠᱟᱠᱲᱟ ᱫᱚᱭ ᱯᱟᱯᱟᱲ ᱫᱟᱝ ᱠᱮᱫᱟ᱾ ᱜᱚᱡ ᱠᱟᱠᱲᱟ ᱠᱷᱚᱱ ᱢᱤᱴᱷᱩᱱᱟᱜ ᱵᱟᱱᱫᱩᱠ ᱥᱮᱫ ᱡᱚᱛᱚ ᱜᱤᱫᱽᱨᱟᱹᱣᱟᱜ ᱢᱮᱫ᱾ ᱛᱤᱱᱟᱹᱜ ᱪᱮᱦᱨᱟ ᱧᱮᱞᱛᱮ, ᱚᱵᱤᱠᱚᱞ ᱵᱟᱱᱫᱩᱠ ᱞᱮᱠᱟ᱾ ᱱᱮᱜᱼᱮ ᱠᱚ ᱵᱩᱡᱷᱟᱹᱣ ᱮᱫᱟ, ᱚᱱᱟ ᱫᱚ ᱥᱟᱹᱨᱤᱱ ᱜᱩᱞᱤ ᱩᱰᱩᱠᱚᱜ ᱵᱟᱱᱫᱩᱠ ᱫᱚ ᱵᱟᱝ ᱠᱟᱱᱟ᱾ ᱮᱱᱦᱚᱸ ᱛᱤ ᱛᱮ ᱥᱟᱵ ᱥᱟᱱᱟᱭᱮᱫ ᱠᱚᱣᱟ᱾ ᱢᱮᱱᱠᱷᱟᱱ ᱢᱤᱴᱷᱩᱱ ᱡᱚᱦᱟ ᱯᱷᱩᱞᱟᱹᱣ ᱠᱟᱛᱮᱭ ᱛᱤᱸᱜᱩ ᱟᱠᱟᱱᱟ᱾ ᱨᱚᱲ ᱦᱚᱸ ᱜᱤᱫᱽᱨᱟᱹ ᱵᱟᱠᱚ ᱵᱷᱚᱨᱥᱟᱭᱮᱫᱟ᱾ ᱧᱮᱞᱛᱮ ᱪᱤᱠᱚᱱ ᱪᱚᱠᱚᱱ, ᱠᱟᱹᱢᱤᱨᱮ ᱵᱷᱚᱸᱫᱚᱨ ᱵᱷᱚᱝ ᱠᱷᱟᱹᱛᱤᱨ ᱮᱱᱮ ᱜᱮᱠᱚ ᱞᱟᱸᱫᱟ ᱟᱠᱟᱫᱮᱭᱟ᱾ ᱪᱤᱠᱟᱹ ᱛᱮᱠᱚ ᱠᱷᱚᱭᱮᱭᱟ ᱥᱟᱵ ᱠᱟᱛᱮ ᱧᱮᱞ ᱞᱟᱹᱜᱤᱫ? ᱢᱤᱴᱷᱩᱱ ᱦᱚᱸ ᱞᱟᱡᱟᱣ ᱚᱯᱚᱢᱟᱱ ᱟᱠᱟᱫᱮ ᱨᱮᱭᱟᱜ ᱩᱥᱟᱹᱫ ᱨᱟᱹᱜᱤ ᱩᱪᱷᱞᱟᱹᱣ ᱨᱟᱠᱟᱵ ᱠᱟᱱ ᱛᱟᱭᱟ᱾ ᱵᱟᱭ ᱥᱟᱢᱵᱲᱟᱣ ᱫᱟᱲᱮᱭᱟᱫ ᱨᱮ ᱯᱷᱮᱸᱥ ᱠᱟᱸᱫᱽᱱᱤ ᱞᱮᱠᱟ ᱴᱟᱴᱠᱟ ᱦᱟᱹᱣ ᱦᱟᱹᱣ ᱨᱟᱜ ᱠᱟᱛᱮ ᱚᱲᱟᱜ ᱮ ᱫᱟᱹᱲ ᱨᱩᱣᱟᱹᱲ ᱮᱱᱟ᱾ ᱢᱤᱴᱷᱩᱱᱟᱜ ᱨᱟᱜ ᱟᱸᱡᱚᱢ ᱛᱮ ᱮᱵᱷᱮᱱ ᱮᱱᱟᱭ ᱟᱡ ᱟᱭᱳ᱾ ᱥᱮᱯᱮᱧ ᱛᱷᱟᱹᱨᱤ ᱧᱩᱨᱦᱩᱭᱮᱱ ᱞᱮᱠᱟ ᱟᱡ ᱟᱭᱳᱣᱟᱜ ᱟᱲᱟᱝ ᱡᱷᱟᱱ ᱡᱷᱟᱱᱟᱣ ᱮᱱᱟ᱾ ᱜᱤᱫᱽᱨᱟᱹ ᱠᱚ ᱢᱤᱫ ᱪᱷᱚᱴ ᱟᱯᱟᱱ ᱟᱹᱯᱤᱱ ᱦᱟᱦᱟᱲᱟᱜ ᱥᱟᱞᱟᱜ ᱠᱚ ᱠᱚᱯᱚᱭᱚᱜ ᱟᱱᱛᱮ ᱠᱩᱰᱟᱹᱢ ᱠᱩᱰᱟᱹᱢ ᱛᱮᱠᱚ ᱫᱟᱹᱲ ᱠᱮᱫᱟ᱾ ᱜᱚᱲᱟ ᱚᱲᱟᱜ ᱢᱮᱞᱟ ᱨᱮ ᱜᱤᱛᱤᱡ ᱟᱠᱟᱱ ᱛᱟᱦᱮᱸ ᱢᱤᱴᱷᱩᱱ ᱟᱡ ᱵᱟᱵᱟ᱾ ᱚᱸᱰᱮ ᱠᱷᱚᱱ ᱜᱮ ᱡᱟᱹᱱᱩᱢ ᱫᱟᱨᱮ ᱵᱩᱴᱟᱹ ᱨᱮᱱ ᱜᱤᱫᱽᱨᱟᱹ ᱠᱚᱣᱟᱜ ᱥᱟᱱᱟᱢ ᱦᱩᱵᱤᱠᱚᱛ ᱫᱚᱭ ᱧᱮᱞ ᱟᱠᱟᱫᱟ᱾ ᱠᱮ ᱠᱟᱨᱟ ᱞᱟᱹᱭ ᱠᱟᱛᱮ ᱡᱚᱠᱷᱚᱱ ᱠᱚᱨᱠᱮᱴ ᱚᱲᱟᱜ ᱪᱟᱞ ᱮ ᱛᱷᱟᱨ ᱛᱷᱟᱨᱟᱣᱮᱫ ᱛᱟᱦᱮᱸ, ᱚᱱᱠᱟᱱ ᱡᱚᱦᱚᱜ ᱢᱤᱴᱷᱩᱱ ᱟᱡ ᱵᱟᱵᱟ ᱠᱟᱛᱷᱟᱭ ᱟᱛᱟᱝ ᱠᱮᱫᱟ᱾ ᱢᱩᱞᱩᱡ ᱢᱟᱪᱷᱟ ᱞᱟᱸᱫᱟ ᱠᱟᱛᱮᱭ ᱞᱟᱹᱭ ᱠᱮᱫᱟ, ᱢᱮᱰ ᱤᱱ ᱠᱮᱞᱠᱟᱴᱟ ᱵᱟᱱᱫᱩᱠ ᱡᱮ ᱦᱳᱢᱢᱮᱰ ᱟᱜᱼᱥᱟᱨ ᱥᱟᱶ ᱵᱟᱭ ᱫᱟᱲᱮ ᱞᱮᱱ ᱠᱷᱟᱹᱛᱤᱨ ᱜᱮ ᱟᱢᱤᱡ ᱜᱤᱫᱽᱨᱟᱹ ᱫᱚᱭ ᱨᱟᱜ ᱮᱫᱟ᱾ ᱜᱤᱫᱽᱨᱟᱹ ᱠᱚᱣᱟᱜ ᱡᱟᱦᱟᱸ ᱫᱳᱥ ᱫᱚ ᱵᱟᱹᱱᱩᱜ ᱛᱟᱠᱚᱣᱟ᱾ ᱟᱨᱦᱚᱸ ᱵᱟᱰᱟᱭ ᱠᱟᱜ ᱢᱮ, ᱟᱢᱤᱡ ᱜᱤᱫᱽᱨᱟᱹ ᱜᱮ ᱟᱢᱟᱜ ᱥᱤᱠᱷᱟᱹᱣ ᱥᱤᱵᱤᱞ, ᱥᱚᱡᱷᱮ ᱯᱟᱹᱨᱥᱤ ᱛᱮ ᱩᱱᱠᱩ ᱜᱤᱫᱽᱨᱟᱹ ᱠᱚᱴᱷᱮᱱ ᱟᱞᱟᱝ ᱫᱚᱭ ᱢᱟᱢᱤ ᱟᱨ ᱫᱟᱫᱩ ᱠᱮᱫ ᱞᱟᱝᱟ᱾ ᱪᱮᱫ? ᱱᱚᱣᱟ ᱛᱮᱦᱚᱸ ᱜᱚᱨᱚᱵᱮᱢ ᱵᱩᱡᱷᱟᱹᱣᱟ? ছি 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 ছি। ওই বাজে ছেলেগুলি যা নাই তাই মনে করবে। তোমার ছেলেকে অপমান উপহাস করবে, আর তুমি বাবা হয়ে সহ্য করে গেলে? ছি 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 ছি। বাবা হয়েছ বটে। ᱛᱤᱠᱤᱱ ᱛᱟᱨᱟᱥ ᱵᱮᱲᱟ ᱢᱤᱴᱷᱩᱱ ᱟᱡ ᱟᱭᱳᱣᱟᱜ ᱢᱮᱫ ᱨᱮᱦᱚᱸ ᱵᱟᱹᱭᱥᱟᱹᱣ ᱟᱠᱟᱱᱟ᱾ ᱵᱚᱦᱚᱜ ᱛᱩᱞ ᱠᱟᱛᱮ ᱟᱡ ᱵᱟᱵᱟ ᱥᱚᱡᱷᱮ ᱵᱟᱭ ᱠᱚᱭᱚᱜ ᱫᱟᱲᱮᱭᱟᱫᱟ᱾ ᱨᱚᱲ ᱨᱩᱣᱟᱹᱲ ᱨᱮᱭᱟᱜ ᱛᱟᱦᱮᱸ ᱠᱟᱱ ᱨᱮᱦᱚᱸ ᱛᱷᱤᱨ ᱠᱟᱛᱮᱭ ᱛᱟᱦᱮᱸᱭᱮᱱᱟ᱾ ᱢᱤᱴᱷᱩᱱ ᱟᱡ ᱟᱭᱳ ᱫᱚ ᱛᱤᱥ ᱦᱚᱸ ᱵᱟᱭ ᱵᱷᱟᱜᱮᱲᱚᱜᱼᱟ, ᱵᱟᱝᱠᱷᱟᱱ ᱟᱛᱳᱭ ᱛᱟᱞᱛᱟᱞᱟᱣᱟ᱾ ᱢᱤᱴᱷᱩᱱ ᱟᱡ ᱵᱟᱵᱟ ᱜᱮ ᱮᱜᱮᱨ ᱫᱷᱤᱨᱟᱹᱣ ᱵᱷᱟᱜᱟᱣ ᱮᱱᱛᱮ ᱚᱲᱟᱜ ᱮ ᱵᱚᱞᱚᱭᱮᱱᱟ ᱟᱨ ᱠᱟᱞᱟ ᱦᱟᱹᱛᱤ ᱞᱮᱠᱟ ᱚᱸᱰᱮ ᱜᱮᱭ ᱜᱤᱛᱤᱡ ᱜᱟᱸᱰᱮᱭᱮᱱᱟ᱾ ᱵᱤᱨ ᱩᱱ ᱫᱚ ᱯᱚᱪᱷᱤᱢ ᱱᱟᱠᱷᱟ ᱪᱟᱠ ᱨᱮᱭ ᱵᱟᱹᱭᱥᱟᱹᱣ ᱟᱠᱟᱱᱟ᱾ ᱮᱸᱜᱟ ᱟᱯᱟᱦᱚᱱ ᱫᱟᱬᱟᱱ ᱠᱚ ᱩᱰᱩᱠ ᱟᱠᱟᱱᱟ᱾ ᱢᱤᱴᱷᱩᱱ ᱥᱟᱯᱟᱵ ᱛᱟᱞᱟ ᱠᱟᱛᱮ ᱮᱨᱟ ᱦᱮᱨᱮᱞ ᱠᱤᱱ ᱛᱟᱲᱟᱢ ᱟᱠᱟᱫᱟ᱾ ᱨᱚᱲ ᱨᱚᱯᱚᱲ ᱫᱚ ᱵᱟᱹᱱᱩᱜᱼᱟ᱾ ᱛᱤᱠᱤᱱ ᱥᱤᱧ ᱥᱤᱛᱩᱝ ᱨᱮᱭᱟᱜ ᱞᱚᱞᱚ ᱚᱛ ᱞᱟᱲᱮᱡ ᱮᱱ ᱨᱮᱦᱚᱸ ᱢᱤᱴᱷᱩᱱ ᱟᱡ ᱜᱚ ᱵᱟᱵᱟᱣᱟᱜ ᱢᱚᱱ ᱚᱱᱛᱚᱨ ᱫᱚ ᱟᱹᱣᱨᱤ ᱞᱟᱲᱮᱡᱚᱜᱼᱟ᱾ ᱢᱤᱴᱷᱩᱱ ᱟᱡ ᱟᱭᱳᱣᱟᱜ ᱫᱚ ᱠᱳᱞᱠᱟᱛᱟ ᱵᱟᱠᱷᱟᱱ ᱫᱩᱨᱜᱟᱯᱩᱨ ᱨᱩᱣᱟᱹᱲ ᱞᱮᱠᱷᱟᱱ ᱜᱮ ᱞᱟᱲᱮᱡᱚᱜᱼᱟ᱾ ᱢᱮᱱᱠᱷᱟᱱ ᱟᱡ ᱵᱟᱵᱟᱣᱟᱜ ᱚᱱᱛᱚᱨ ᱨᱮ ᱚᱠᱟ ᱥᱮᱸᱜᱮᱞ ᱫᱷᱚᱨᱟᱣ ᱟᱠᱟᱱᱟ, ᱚᱱᱟ ᱫᱚ ᱛᱤᱥ ᱤᱬᱤᱡᱚᱜᱼᱟ, ᱚᱠᱚᱭ ᱵᱟᱰᱟᱭ? ᱩᱭᱦᱟᱹᱨ ᱮᱫᱟᱭ, ᱵᱟᱯᱞᱟ ᱛᱟᱭᱚᱢ ᱟᱛᱳ ᱦᱚᱲ ᱥᱮ ᱜᱟᱛᱮ ᱠᱚ ᱠᱷᱚᱱ ᱛᱤᱱᱟᱹᱜ ᱮ ᱥᱟᱦᱟ ᱤᱫᱤᱜ ᱠᱟᱱᱟ᱾ ᱡᱟᱦᱟᱸᱭ ᱠᱚ ᱥᱟᱝ ᱱᱩᱱᱫᱤᱱ ᱡᱟᱱᱟᱢ ᱯᱟᱹᱨᱥᱤ ᱛᱮ ᱦᱤᱭᱟᱹ ᱠᱷᱟᱞᱟᱥ ᱠᱚ ᱨᱚᱲ ᱞᱟᱸᱫᱟ ᱟᱠᱟᱫᱟ, ᱩᱱᱠᱩ ᱦᱚᱸ ᱱᱮᱛᱟᱨ ᱫᱚ ᱢᱤᱫ ᱵᱟᱨ ᱫᱤᱠᱩ ᱛᱮ ᱠᱩᱞᱤ ᱠᱩᱯᱞᱤ ᱥᱮ ᱨᱚᱲ ᱵᱟᱲᱟ ᱠᱟᱛᱮ ᱜᱮᱠᱚ ᱥᱟᱦᱟᱜ ᱠᱟᱱᱟ᱾ ᱤᱱᱟᱹ ᱨᱚᱲ ᱦᱩᱭᱩᱜᱼᱟ᱾ ᱚᱱᱟ ᱞᱮᱠᱟᱛᱮ, ᱛᱤᱥ ᱯᱮ ᱦᱮᱡ ᱟᱠᱟᱱᱟ, ᱛᱤᱥ ᱯᱮ ᱪᱟᱞᱟᱜᱼᱟ, ᱱᱟᱯᱟᱭ ᱜᱮᱭᱟ ᱯᱮ ᱛᱚ? ᱤᱱᱟᱹ ᱩᱰᱤᱡ ᱜᱮ᱾ ᱨᱚᱯᱚᱲ ᱨᱮ ᱛᱤᱨᱯᱤᱫ ᱦᱚᱸ ᱵᱟᱭ ᱵᱩᱡᱷᱟᱹᱣᱟ᱾ ᱢᱤᱴᱷᱩᱱ ᱟᱡ ᱟᱭᱳ ᱫᱚ ᱫᱤᱥᱚᱢ ᱦᱮᱡ ᱞᱮᱱ ᱨᱮ ᱥᱩᱨᱮ ᱥᱩᱯᱩᱨ ᱚᱲᱟᱜ ᱠᱚ ᱴᱷᱮᱱ ᱦᱤᱨᱤ ᱞᱮᱠᱟ ᱛᱮᱦᱚᱸ ᱵᱟᱭ ᱪᱟᱞᱟᱜᱼᱟ᱾ ᱧᱟᱛᱭᱟ ᱠᱚ ᱥᱟᱶ ᱢᱟ ᱵᱟᱭ ᱯᱚᱴᱟᱜᱼᱟ᱾ ᱚᱱᱟᱛᱮ ᱟᱯᱱᱟᱨ ᱚᱲᱟᱜ ᱨᱮᱦᱚᱸ ᱠᱳᱞᱠᱟᱛᱟ ᱵᱷᱟᱲᱟᱴᱤᱭᱟᱹ ᱞᱮᱠᱟ ᱟᱠᱚ ᱮᱥᱠᱟᱨ᱾ ᱱᱚᱣᱟ ᱠᱚ ᱩᱭᱦᱟᱹᱨ ᱩᱭᱦᱟᱹᱨ ᱛᱮ ᱛᱷᱤᱨ ᱛᱷᱟᱨᱮ ᱛᱟᱲᱟᱢ ᱟᱠᱟᱫᱟ᱾ ᱟᱹᱰᱤ ᱜᱷᱟᱹᱲᱤᱡ ᱛᱷᱤᱨ ᱟᱠᱟᱱ ᱛᱮ ᱢᱤᱴᱷᱩᱱ ᱫᱚ ᱟᱡ ᱵᱟᱵᱟᱭ ᱠᱩᱞᱤᱭᱮ ᱠᱟᱱᱟ, "বাবা, তুমি কথা বলছো না কেন?" ᱟᱡ ᱵᱟᱵᱟ ᱦᱚᱸᱭ ᱟᱪᱠᱟᱭᱮᱱ ᱛᱮ ᱦᱩᱸ ᱠᱟᱛᱮᱭ ᱜᱚᱝ ᱠᱮᱫᱟ᱾ ᱞᱟᱹᱭ ᱛᱚᱜᱮ ᱠᱮᱫᱟᱭ, "হ্যাঁ, ভাবছিলাম, মনে হচ্ছে আমারও গোটা শরীর চায়ার গন্ধ লেগেছে। কালকেই কলকাতা ফিরতে হবে।" ᱩᱱᱟᱹᱜ ᱠᱟᱛᱷᱟ ᱠᱚ ᱨᱮᱭᱟᱜ ᱵᱷᱟᱝᱛᱩᱨ ᱢᱤᱴᱷᱩᱱ ᱫᱚ ᱵᱟᱭ ᱵᱩᱡᱟ᱾ ᱚᱠᱟ ᱫᱚ ᱵᱩᱡᱷᱟᱹᱣ ᱠᱟᱛᱮ ᱦᱚᱸ ᱡᱟᱹᱱᱤᱡ ᱜᱤᱛᱟᱹᱜ ᱛᱟᱦᱮᱸᱭᱮᱱ ᱛᱮ ᱞᱟᱹᱭ ᱠᱮᱫᱟᱭ, "চায়ের গন্ধ কি বাবা?" "চায়ের গন্ধ নয়, চায়ার গন্ধ। যে গন্ধটা তোর মা সকালে পেয়েছিল।" ᱢᱤᱴᱷᱩᱱ ᱫᱚ ᱥᱮᱛᱟᱜ ᱨᱮ ᱞᱮᱵᱮᱫ ᱡᱟᱯᱲᱟ ᱞᱮᱫᱮ ᱪᱟᱭᱟ ᱧᱮᱞ ᱞᱮᱫᱮ ᱛᱮᱭ ᱵᱩᱡᱷᱟᱹᱣ ᱠᱮᱫᱟ, "ও, চায়া, চায়া কি বাবা?" ᱟᱡ ᱵᱟᱵᱟ ᱵᱩᱡᱷᱟᱹᱣ ᱠᱩᱨᱩᱢᱩᱴᱩ ᱠᱮᱫᱟ, "চায়া, চায়া মানে একরকম গন্ধ পোকা।" "গন্ধ পোকা তো বুঝলাম, ওটার নাম কি?" "চায়া।" ᱢᱤᱴᱷᱩᱱ ᱵᱮᱡᱟᱨ ᱛᱮ ᱞᱟᱹᱭ ᱠᱮᱫᱟᱭ, "ᱫᱷᱩᱨ, "জায়া তো আদিবাসী নাম, বাংলাতে কী বলে বলো না?" "আমি জানি না।" "তোর মা বাংলা ভালো জানে, ওকেই জিজ্ঞেস কর।" ᱢᱤᱴᱷᱩᱱ ᱟᱡ ᱵᱟᱵᱟ ᱵᱟᱝ ᱫᱚ ᱵᱮᱡᱟᱨ ᱠᱟᱛᱮ ᱜᱮᱭ ᱞᱟᱹᱭ ᱠᱮᱫᱟ᱾ "বলো না মা, এ গন্ধ পোকার নাম কী?" ᱢᱤᱴᱷᱩᱱᱮ ᱟᱹᱲᱤ ᱠᱮᱫᱟ᱾ ᱟᱹᱰᱤ ᱜᱷᱟᱹᱲᱤᱡ ᱩᱭᱦᱟᱹᱨ ᱠᱟᱛᱮ ᱟᱡ ᱟᱭᱳ ᱦᱚᱸᱭ ᱞᱟᱹᱭ ᱠᱮᱫᱟ, "হ্যাঁ বাপি, ওইটাকে চায়াই বলে।" "মা, তুমিও আমাকে ওই আজে বাজে ভাষা শেখাচ্ছ? দেখো, এরপর আমি কিন্তু ওই আজে বাজে ভাষাই শিখব।" ᱜᱚ ᱵᱟᱵᱟ ᱛᱤ ᱟᱲᱟᱜ ᱜᱤᱰᱤ ᱠᱟᱛᱮ ᱢᱤᱴᱷᱩᱱᱮ ᱠᱩᱪᱩᱲ ᱠᱩᱪᱩᱲ ᱛᱮ ᱫᱟᱹᱲ ᱞᱟᱦᱟᱭᱮᱱᱟ ᱟᱨ ᱡᱳᱨ ᱡᱳᱨ ᱛᱮ ᱞᱟᱹᱭ ᱤᱫᱤᱭᱮᱫᱟ, "ᱪᱟᱭᱟ, ᱪᱟᱭᱟ, ᱪᱟᱭᱟ᱾" ᱮᱨᱟ ᱦᱮᱨᱮᱞ ᱠᱤᱱ ᱠᱚᱯᱚᱭᱚᱜ ᱟᱱᱟ᱾ ᱢᱤᱫ ᱪᱷᱚᱴ ᱫᱚ ᱚᱠᱚᱭ ᱦᱚᱸ ᱵᱟᱝᱠᱤᱱ ᱨᱚᱲ ᱫᱟᱲᱮᱭᱟᱫᱟ᱾ ᱢᱤᱫ ᱜᱷᱟᱹᱲᱤᱡ ᱛᱟᱭᱚᱢ ᱢᱤᱴᱷᱩᱱ ᱟᱡ ᱵᱟᱵᱟ ᱠᱟᱹᱦᱤᱥ ᱥᱟᱞᱟᱜ ᱜᱚᱨᱚᱡᱽ ᱠᱟᱛᱮ ᱜᱮ ᱞᱟᱹᱭ ᱦᱩᱭᱮᱱ ᱛᱟᱭᱟ, "ᱦᱚᱲ ᱨᱚᱲᱮᱢ ᱠᱩᱥᱤ ᱵᱟᱢ ᱠᱩᱥᱤ, ᱵᱟᱝ ᱵᱟᱰᱟᱭ ᱰᱷᱚᱝ ᱠᱟᱛᱮ ᱪᱮᱫ ᱦᱩᱭᱩᱜᱼᱟ ᱢᱤᱴᱷᱩᱱ ᱮᱸᱜᱟᱛ?" ᱜᱤᱫᱽᱨᱟᱹ ᱫᱚ ᱢᱮᱱᱠᱷᱟᱱ ᱟᱢ ᱦᱚᱛᱮᱡ ᱛᱮᱜᱮᱭ ᱪᱟᱭᱟᱭᱮᱱᱟ᱾